ᱧᱟᱯᱟᱢ ᱦᱩᱭᱱᱟ, ᱱᱩᱠᱩ ᱦᱚᱸ ᱢᱮᱞᱟ ᱫᱟᱬᱟᱱ ᱠᱚ ᱦᱮᱡ ᱟᱠᱟᱱᱟ, ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱦᱮᱸ, ᱦᱮᱸ? ᱴᱷᱤᱠ ᱜᱮᱭᱟ, ᱴᱷᱤᱠ ᱜᱮᱭᱟ, ᱞᱟᱹᱰᱩ ᱠᱚ ᱠᱤᱨᱤᱧ ᱛᱟᱵᱚᱱ ᱯᱮ, ᱦᱳᱭ᱾ 14 ବର୍ଷ ପରେ ଆମର ଦେଖା। ମହାମିଳନ ଗୋଟେ ହେଲା। ଭାଇ, କେତେ ଟଙ୍କା ନଉଛ? ହାଫଟା 100 ଟଙ୍କା, ଫୁଲଟା 200 ଟଙ୍କା। ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱵᱷᱤᱲ, ᱟᱹᱰᱤ ᱮᱴᱟᱜ ᱮᱴᱟᱜ ᱡᱟᱭᱜᱟ ᱠᱚᱨᱮ ᱠᱷᱚᱱ ᱦᱚᱲ ᱠᱚ ᱦᱮᱡ ᱟᱠᱟᱱᱟ, ᱨᱟᱭᱨᱚᱝᱯᱩᱨ ᱠᱚᱨᱮ ᱠᱷᱚᱱ ᱮᱦᱚᱵ ᱠᱟᱛᱮ ᱵᱤᱵᱷᱤᱱᱱᱚ ᱡᱟᱭᱜᱟ ᱠᱚᱨᱮ ᱠᱷᱚᱱ ᱦᱚᱸᱠᱚ ᱦᱮᱡ ᱟᱠᱟᱱ ᱜᱮᱭᱟ᱾ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱤᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧ ᱛᱟᱵᱚᱱᱟ᱾ ᱟᱨ ᱱᱤᱛ ᱫᱚ ᱱᱟᱦᱟᱜ ᱢᱤᱱᱟᱹᱧ ᱛᱟᱵᱚᱱᱟ ᱚᱲᱟᱜ ᱨᱮᱜᱮ, ᱛᱟᱭᱚᱢ ᱯᱟᱦᱴᱟ ᱨᱮ ᱤᱧ ᱟᱭᱳ ᱦᱟᱱᱛᱮ ᱨᱮ ᱫᱩᱲᱩᱵ ᱟᱠᱟᱱᱟ, ᱯᱮ ᱧᱮᱞ ᱫᱟᱲᱮᱭᱟᱭ ᱠᱟᱱᱟ᱾ ᱟᱨ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱩᱫᱽᱲᱟᱹ ᱢᱮᱞᱟ᱾ ᱟᱨ ᱛᱮᱦᱮᱧᱟᱜ ᱰᱮᱴ ᱦᱩᱭᱩᱜ ᱠᱟᱱᱟ 14 ᱛᱟᱹᱨᱤᱠᱷ ᱛᱟᱵᱚ᱾ ᱟᱨ ᱛᱮᱦᱮᱧ ᱜᱮ ᱱᱟᱦᱟᱜ ᱪᱮᱛᱟ ᱩᱫᱽᱲᱟᱹ ᱢᱩᱪᱟᱹᱫ ᱢᱮᱞᱟ, ᱥᱚᱨᱚᱥᱚᱛᱤ ᱢᱩᱪᱟᱹᱫ ᱢᱮᱞᱟ᱾ ᱛᱚ ᱚᱸᱰᱮ ᱜᱮ ᱱᱟᱦᱟᱜ ᱞᱤᱧ ᱪᱟᱞᱟᱜ ᱠᱟᱱᱟ, ᱟᱨ ᱢᱤᱫᱴᱟᱝ ᱡᱚᱴᱟᱣ ᱦᱮᱡ ᱟᱠᱟᱱ ᱛᱟᱵᱚᱱᱟ ᱵᱟᱹᱨᱯᱟᱫᱟ ᱠᱷᱚᱱ᱾ ᱟᱨ ᱩᱱᱤ ᱫᱟᱠᱟᱭ ᱡᱚᱢᱮᱫ ᱜᱮ ᱛᱟᱵᱚᱱᱟ, ᱩᱱᱤ ᱱᱟᱦᱟᱜ ᱡᱚᱢ ᱩᱴᱷᱟᱹᱣ ᱞᱮᱱ ᱜᱮ, ᱛᱟᱨᱯᱚᱨᱮ ᱩᱱᱤ ᱯᱮᱲᱟ ᱦᱚᱲ ᱱᱟᱦᱟᱜ ᱤᱧ ᱫᱮᱠᱷᱟᱣ ᱟᱯᱮ ᱛᱟᱵᱚᱱᱟ ᱚᱠᱚᱭ ᱦᱮᱡ ᱟᱠᱟᱱᱟ᱾ ᱤᱱᱟᱹ ᱯᱚᱨᱮ ᱱᱟᱦᱟᱜ ᱵᱚ ᱪᱟᱞᱟᱜᱼᱟ ᱟᱵᱚ ᱩᱫᱽᱲᱟᱹ ᱥᱚᱨᱚᱥᱚᱛᱤ ᱢᱮᱞᱟ ᱧᱮᱞ᱾ ᱛᱚ ᱪᱚᱞᱚ ᱵᱚ, ᱛᱮᱦᱮᱧ ᱫᱚ ᱢᱩᱪᱟᱹᱫ ᱢᱩᱪᱟᱹᱫ ᱨᱮ ᱠᱟᱹᱴᱤᱡ ᱞᱤᱧ ᱮᱱᱡᱚᱭ ᱟᱹᱜᱩ ᱡᱚᱜᱟ ᱞᱤᱧ᱾ ᱟᱹᱰᱤ ᱡᱷᱟᱹᱞ ᱠᱷᱚᱱᱮ ᱦᱮᱡ ᱟᱠᱟᱱᱟ, ᱠᱟᱹᱴᱤᱡ ᱤᱧ ᱫᱮᱠᱷᱟᱣ ᱟᱹᱜᱩ ᱡᱚᱜ ᱟᱭᱟ, ᱠᱟᱹᱴᱤᱡ ᱤᱧ ᱫᱟᱬᱟ ᱵᱟᱲᱟ ᱟᱹᱜᱩ ᱡᱚᱜ ᱦᱚᱪᱚᱭᱮ ᱛᱟᱵᱚᱱᱟ ᱩᱫᱽᱲᱟᱹ ᱢᱮᱞᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱜᱟᱛᱮ ᱠᱚ, ᱡᱟᱦᱟᱸᱭ ᱯᱮᱲᱟ ᱦᱚᱲ ᱱᱟᱦᱟᱜ ᱦᱮᱡ ᱟᱠᱟᱱ ᱛᱟᱵᱚᱱᱟ, ᱩᱱᱤ ᱫᱟᱠᱟ ᱠᱚ ᱡᱚᱢ ᱩᱴᱷᱟᱹᱣ ᱜᱚᱫ ᱮᱱᱟ᱾ ᱱᱤᱛᱚᱜ ᱱᱟᱦᱟᱜ ᱱᱚᱜᱼᱚ ᱱᱚᱝᱠᱟ ᱜᱟᱹᱰᱤ ᱠᱚᱨᱮ ᱞᱤᱧ ᱫᱮᱡ ᱵᱟᱲᱟ ᱜᱚᱫ ᱟᱠᱟᱱᱟᱞᱤᱧ᱾ ᱟᱨ ᱩᱱᱤ ᱫᱚ ᱱᱟᱦᱟᱜ ᱦᱩᱭᱩᱜ ᱠᱟᱱ ᱛᱟᱵᱚᱱᱟ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱱᱩᱭ ᱫᱚ ᱱᱟᱦᱟᱜ ᱦᱩᱭᱩᱜ ᱠᱟᱱ ᱛᱟᱵᱚᱱᱟ ᱵᱟᱹᱵᱩ ᱨᱟᱢᱪᱚᱸᱫᱽᱨᱚ, ᱡᱟᱦᱟᱸᱭ ᱫᱚ ᱠᱚᱢᱴᱮᱠ ᱯᱞᱟᱥᱴᱤᱠ ᱴᱮᱠᱱᱳᱞᱚᱡᱤ ᱢᱤᱫᱴᱟᱝ ᱠᱳᱢᱯᱟᱱᱤ ᱨᱮᱞᱤᱧ ᱛᱟᱦᱮᱸ ᱠᱟᱱᱟ ᱢᱤᱫᱴᱮᱱ᱾ ᱟᱨ ᱛᱮᱦᱮᱧ ᱱᱟᱦᱟᱜ ᱦᱮᱡ ᱟᱠᱟᱱ ᱛᱟᱵᱚᱱᱟ, ᱟᱞᱮ ᱴᱷᱮᱱᱮ ᱦᱮᱡ ᱟᱠᱟᱱᱟ, ᱵᱟᱨᱥᱤᱧ ᱜᱟᱱ ᱱᱟᱦᱟᱜ ᱤᱧ ᱵᱟᱥᱟ ᱟᱠᱟᱱᱟ᱾ ᱟᱨ ᱱᱚᱛᱮᱱᱟᱜ ᱮᱨᱤᱭᱟ ᱠᱚ ᱱᱟᱦᱟᱜ ᱠᱟᱹᱴᱤᱡ ᱤᱧ ᱫᱟᱬᱟ ᱵᱟᱲᱟ ᱧᱚᱜ ᱦᱚᱪᱚᱭᱟ, ᱵᱟᱥᱮ? ᱦᱳᱭ, ᱦᱳᱭ᱾ ᱛᱟᱨᱯᱚᱨᱮ ᱛᱮᱦᱮᱧ ᱫᱚ ᱱᱟᱦᱟᱜ ᱞᱤᱧ ᱪᱟᱞᱟᱜ ᱠᱟᱱᱟᱞᱤᱧ᱾ ᱯᱷᱟᱭᱱᱟᱞ ᱩᱫᱽᱲᱟ ᱢᱮᱞᱟ᱾ ᱯᱷᱟᱭᱱᱟᱞᱤ ᱩᱫᱽᱲᱟ ᱢᱮᱞᱟ᱾ ᱛᱮᱦᱮᱧ ᱫᱚ ᱱᱟᱦᱟᱜ ᱢᱩᱪᱟᱹᱫ ᱢᱩᱪᱟᱹᱫ ᱨᱮ ᱱᱟᱦᱟᱜ ᱞᱤᱧ ᱪᱟᱞᱟᱜ ᱠᱟᱱᱟᱞᱤᱧ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱩᱫᱽᱲᱟ ᱵᱚ ᱥᱮᱴᱮᱨ ᱞᱮᱱ ᱜᱮ᱾ ᱛᱚ ᱯᱷᱟᱭᱱᱟᱞᱤ ᱜᱟᱛᱮ ᱠᱚ, ᱢᱚᱴᱚᱨ ᱥᱟᱭᱠᱮᱞ ᱥᱴᱮᱱᱰ ᱨᱮ ᱢᱚᱴᱚᱨ ᱥᱟᱭᱠᱮᱞ ᱞᱤᱧ ᱫᱚᱦᱚ ᱠᱮᱜᱼᱟ᱾ ᱛᱚ ᱱᱚᱰᱮᱱᱤᱡ ᱡᱟᱦᱟᱸᱭ ᱱᱟᱦᱟᱜ ᱚᱸᱰᱮ ᱱᱚᱣᱟ ᱥᱴᱮᱱᱰ ᱨᱮᱠᱚ ᱠᱟᱹᱢᱤ ᱠᱟᱱᱟ ᱠᱚ, ᱱᱩᱠᱩ ᱵᱚᱭᱦᱟ ᱠᱚ ᱞᱟᱹᱭᱮᱜᱼᱟ, ᱛᱚ ᱠᱚᱞᱮᱱ ᱠᱟᱛᱮ ᱟᱥᱪᱩ ᱡᱚᱴᱟᱣ ᱢᱤᱫᱴᱮᱱ ᱦᱮᱡ ᱟᱠᱟᱱ ᱛᱟᱵᱚᱱᱟ᱾ ᱛᱚ ᱱᱩᱠᱩᱣᱟᱜ ᱴᱤᱠᱚᱴ ᱪᱟᱵᱟ ᱟᱠᱟᱱᱟ᱾ ᱟᱡ ᱮ ᱞᱟᱹᱭᱮᱜᱼᱟ ᱡᱮ ᱟᱯᱮ ᱪᱟᱞᱟᱜ ᱯᱮ, ᱟᱞᱮ ᱱᱟᱦᱟᱜ ᱟᱞᱮ ᱞᱮ ᱵᱩᱡᱷᱟᱹᱣᱮᱜᱼᱟ ᱞᱮ᱾ ᱛᱚ ᱵᱷᱟᱭ, ᱟᱢᱟᱨ ᱥᱮᱰᱤ ᱜᱟᱲᱤ ᱨᱚᱦᱤᱞᱟ ᱦᱮᱞᱟ ᱵᱷᱟᱭ, ᱥᱮᱰᱤ ᱟᱢᱟᱨ ᱜᱟᱲᱤ ᱨᱚᱦᱤᱞᱟ, ᱦᱮᱸ? ᱛᱚ ᱱᱚᱜᱼᱚ ᱱᱚᱝᱠᱟ ᱵᱟᱹᱜᱤ ᱦᱚᱴᱚᱣᱟᱜ ᱠᱟᱱᱟᱞᱤᱧ ᱱᱟᱦᱟᱜ, ᱪᱟᱞᱟᱜ ᱠᱟᱱᱟᱞᱤᱧ, ᱞᱟᱹᱭᱮᱜᱼᱟ ᱡᱮ ᱤᱧᱟᱹᱜ ᱨᱤᱠᱥ ᱨᱮ ᱜᱟᱹᱰᱤ ᱛᱟᱦᱮᱱᱟ᱾ ᱟᱨ ᱛᱚ ᱪᱚᱞᱚ ᱵᱷᱤᱛᱤᱨ ᱥᱮᱫ ᱵᱚ ᱪᱟᱞᱟᱣ ᱞᱮᱱ ᱜᱮ᱾ ᱛᱚ ᱵᱚᱭᱦᱟ ᱠᱚ, ᱜᱟᱹᱰᱤ ᱱᱟᱦᱟᱜ ᱱᱚᱛᱮ ᱨᱮᱞᱤᱧ ᱫᱚᱦᱚ ᱵᱟᱲᱟ ᱧᱚᱜ ᱦᱚᱴᱚ ᱠᱟᱫᱟ᱾ ᱱᱤᱛᱚᱜ ᱱᱟᱦᱟᱜ ᱞᱤᱧ ᱪᱟᱞᱟᱜ ᱠᱟᱱᱟᱞᱤᱧ ᱢᱟᱲᱟᱝ ᱥᱮᱱ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱛᱤᱱ ᱥᱚᱠᱛᱚ ᱠᱚ ᱪᱟᱞᱟᱜ ᱠᱟᱱᱟ ᱠᱚ, ᱦᱤᱡᱩᱜ ᱠᱟᱱᱟ ᱠᱚ᱾ ᱵᱟᱹᱵᱩ, ᱦᱤᱡᱩᱜ ᱢᱮ᱾ ᱟᱨ ᱱᱚᱣᱟ ᱦᱩᱭᱩᱜ ᱠᱟᱱᱟ ᱚᱱᱟ ᱯᱟᱨᱠᱤᱝ ᱯᱞᱮᱥ᱾ ᱛᱚ ᱪᱚᱞᱚ ᱢᱟᱲᱟᱝ ᱥᱮᱫ ᱵᱚ ᱪᱟᱞᱟᱣ ᱞᱮᱱ ᱜᱮ ᱱᱟᱦᱟᱜ, ᱚᱱᱛᱮ ᱨᱮ ᱟᱨᱦᱚᱸ ᱟᱹᱰᱤ ᱜᱟᱱ ᱪᱮᱫ ᱠᱚᱪᱚ ᱢᱮᱱᱟᱜᱼᱟ, ᱤᱧ ᱫᱮᱠᱷᱟᱣ ᱟᱯᱮ ᱠᱟᱱ ᱛᱟᱵᱚᱱᱟ᱾ ᱵᱚᱭᱦᱟ ᱠᱚ ᱥᱮᱴᱮᱨ ᱦᱩᱭᱱᱟ, ᱢᱮᱞᱟ ᱚᱠᱟ ᱥᱮᱫ ᱨᱮ ᱦᱩᱭᱩᱜ ᱠᱟᱱᱟ, ᱚᱱᱛᱮ ᱨᱮ ᱱᱩᱠᱩ ᱡᱚᱴᱟᱣ ᱠᱚ ᱥᱟᱞᱟᱜ ᱧᱟᱯᱟᱢ ᱵᱟᱲᱟ ᱫᱚ ᱦᱩᱭ ᱠᱟᱱᱟ᱾ ᱚᱱᱛᱮ ᱨᱮ ᱡᱚᱴᱟᱣ ᱟᱨ ᱢᱤᱫᱴᱟᱝ ᱟᱹᱰᱤ ᱡᱚᱴᱟᱣ ᱠᱚ ᱦᱮᱡ ᱟᱠᱟᱱᱟ᱾ ᱚᱱᱛᱮ ᱨᱮ ᱵᱟᱹᱵᱩ ᱢᱮᱱᱟᱭ ᱛᱟᱹᱞᱤᱧᱟ, ᱟᱨ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱨᱟᱢᱫᱟᱲᱤ, ᱟᱨ ᱢᱤᱫᱴᱟᱝ ᱦᱟᱱᱟ ᱫᱚ ᱪᱮᱫ ᱠᱚ ᱢᱮᱛᱟᱜ ᱠᱟᱱᱟ? ᱚᱱᱟ ᱫᱚ ᱟᱹᱣᱨᱤ ᱠᱚ ᱪᱟᱹᱞᱩᱭᱟ᱾ ᱪᱮᱫ ᱠᱚ ᱛᱟᱨ ᱠᱚ ᱢᱮᱛᱟᱜ ᱠᱟᱱᱟ? ᱰᱷᱚᱸᱜᱟ, ᱦᱳᱭ᱾ ᱟᱨ ᱱᱚᱰᱮ ᱢᱤᱫᱴᱟᱝ ᱦᱩᱰᱤᱧ ᱤᱭᱟᱹ ᱫᱚᱲᱤ, ᱟᱨ ᱱᱚᱛᱮ ᱨᱮ ᱴᱨᱮᱱ ᱢᱮᱱᱟᱜᱼᱟ᱾ ᱱᱚᱜᱼᱚ ᱱᱟ ᱠᱚᱨᱮ ᱱᱚᱜᱼᱚᱭ ᱵᱟᱹᱭ ᱠᱟᱹᱴᱤᱡ ᱠᱟᱹᱴᱤᱡ ᱟᱜ ᱠᱚ ᱪᱮᱛᱟᱱ ᱠᱚ ᱪᱮ ᱵᱟᱝ ᱜᱤᱫᱽᱨᱟᱹ ᱠᱚᱠᱚ ᱫᱮᱡ ᱵᱟᱲᱟᱜ ᱠᱟᱱᱟ᱾ ᱟᱨ ᱛᱮᱦᱮᱧ ᱫᱚ ᱟᱹᱰᱤ ᱥᱚᱠᱛᱚ ᱠᱚ ᱦᱚᱲ ᱠᱟᱱᱟ᱾ ᱧᱮᱞ ᱛᱟᱵᱚᱱ ᱯᱮ ᱢᱮᱞᱟ᱾ ᱛᱮᱦᱮᱧ ᱞᱟᱥᱴ ᱠᱟᱱᱟ᱾ ᱦᱳᱭ, ᱛᱮᱦᱮᱧ ᱫᱚ ᱞᱟᱥᱴ ᱠᱟᱱᱟ, ᱚᱱᱟᱛᱮ ᱟᱹᱰᱤ ᱥᱚᱠᱛᱚ ᱦᱚᱲ ᱯᱩᱨᱟᱹ ᱠᱚ ᱜᱮᱫᱟᱨᱤᱝ ᱠᱟᱱᱟ ᱠᱚ᱾ ᱛᱮᱠᱚ ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱨᱟᱢᱫᱚᱲᱤ ᱞᱟᱛᱟᱨ ᱨᱮ ᱱᱤᱛᱚᱜ ᱫᱚ ᱢᱤᱱᱟᱹᱧᱟ᱾ ᱟᱨ ᱫᱚᱲᱤ ᱵᱚᱱᱫ ᱟᱠᱟᱫ, ᱠᱟᱹᱴᱤᱡ ᱠᱚ ᱫᱮᱡ ᱵᱟᱲᱟᱜ ᱠᱟᱱ ᱜᱮᱭᱟ ᱠᱚ᱾ ᱟᱨ ᱱᱚᱱᱛᱮ ᱨᱮ ᱢᱮᱱᱟᱜᱼᱟ ᱚᱱᱟ ᱪᱮᱫ ᱠᱟᱱᱟ, ᱜᱮᱰᱮ ᱞᱮᱠᱟᱱᱟᱜ᱾ ᱟᱨ ᱱᱚᱱᱛᱮ ᱨᱮᱦᱚᱸ ᱢᱮᱱᱟᱜᱼᱟ ᱢᱤᱫᱴᱮᱱ ᱦᱩᱰᱤᱧ ᱧᱚᱜᱟᱜ ᱫᱚᱲᱤ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ ᱛᱤᱱ ᱥᱚᱠᱛᱚ ᱠᱚ ᱜᱮᱫᱟᱨᱤᱝ ᱠᱟᱱᱟ ᱠᱚ᱾ ᱠᱚ ᱱᱤᱛᱚᱜ ᱦᱮᱡ ᱦᱩᱭ ᱠᱟᱱᱟ, ᱠᱟᱹᱴᱤᱡ ᱜᱤᱫᱽᱨᱟᱹ ᱠᱚ ᱵᱳᱴᱤᱝ ᱮᱜᱼᱟ, ᱱᱚᱱᱛᱮ ᱨᱮᱯᱮ ᱧᱮᱞ ᱫᱟᱲᱮᱭᱟᱜ ᱠᱟᱱᱟ᱾ ᱤᱧ ᱫᱮᱠᱷᱟᱣ ᱟᱯᱮ ᱠᱟᱱ ᱛᱟᱵᱚᱱᱟ, ᱯᱩᱨᱟᱹ ᱠᱚ ᱵᱚᱞᱚ ᱠᱟᱱᱟ ᱠᱚ ᱱᱩᱠᱩ ᱜᱤᱫᱽᱨᱟᱹ᱾ ᱠᱟᱹᱴᱤᱡ ᱠᱟᱹᱴᱤᱡ ᱜᱤᱫᱽᱨᱟᱹ ᱠᱚ ᱵᱳᱴᱤᱝ ᱮᱜᱼᱟ ᱠᱚ᱾ ᱟᱨ ᱱᱚᱣᱟ ᱫᱚ ᱦᱩᱭᱩᱜ ᱠᱟᱱᱟ ᱠᱟᱹᱴᱤᱡ ᱜᱤᱫᱽᱨᱟᱹ ᱵᱟᱠᱷᱨᱟ ᱜᱮ ᱱᱚᱣᱟ ᱦᱮᱞᱤᱠᱚᱯᱴᱟᱨ᱾ ᱱᱚᱱᱛᱮ ᱨᱮᱫᱚ ᱯᱮ ᱧᱮᱞ ᱫᱟᱲᱮᱭᱟᱜ ᱠᱟᱱ ᱛᱟᱵᱚᱱᱟ ᱴᱨᱮᱱ ᱜᱟᱹᱰᱤ, ᱜᱤᱫᱽᱨᱟᱹ ᱵᱟᱨᱭᱟ ᱠᱤᱱ ᱫᱮᱡ ᱟᱠᱟᱱᱟ ᱱᱩᱠᱤᱱ, ᱟᱹᱰᱤ ᱢᱩᱪᱩᱨ ᱢᱩᱪᱩᱨ ᱠᱤᱱ ᱞᱟᱸᱫᱟᱭᱮᱫᱼᱟ ᱠᱤᱱ᱾ ᱛᱚ ᱜᱟᱛᱮ ᱠᱚ, ᱫᱟᱬᱟ ᱫᱟᱬᱟ ᱛᱮ ᱱᱚᱛᱮ ᱨᱮ ᱡᱚᱴᱟᱣ ᱠᱚ ᱥᱟᱞᱟᱜ ᱧᱟᱯᱟᱢ ᱦᱩᱭᱱᱟ᱾ ᱱᱩᱠᱩ ᱦᱚᱸ ᱫᱟᱬᱟ ᱫᱟᱬᱟᱱ ᱠᱚ ᱦᱮᱡ ᱟᱠᱟᱱᱟ, ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱛᱤᱱ ᱨᱮᱯᱮ ᱦᱮᱡ ᱟᱠᱟᱱᱟ? ᱮᱱᱟᱝ ᱨᱮᱜᱮ? ᱟᱨ ᱪᱮᱫ ᱠᱚᱯᱮ ᱠᱤᱨᱤᱧ ᱵᱟᱲᱟ ᱠᱮᱫᱟ ᱥᱮ ᱵᱟᱝᱟ? ᱦᱮᱸ, ᱦᱮᱸ? ᱴᱷᱤᱠ ᱜᱮᱭᱟ, ᱴᱷᱤᱠ ᱜᱮᱭᱟ, ᱞᱟᱹᱰᱩ ᱠᱚ ᱠᱤᱨᱤᱧ ᱛᱟᱵᱚᱱ ᱯᱮ ᱦᱳᱭ᱾ ᱛᱤᱱ ᱨᱮᱯᱮ ᱨᱩᱣᱟᱹᱲᱟ ᱱᱟᱜ? ᱨᱩᱣᱟᱹᱲᱟ ᱯᱮ ᱛᱤᱱ ᱨᱮ? ᱟᱹᱣᱨᱤ ᱯᱮ ᱫᱟᱬᱟ ᱵᱷᱟᱜᱟᱜᱼᱟ? ᱜᱟᱛᱮ ᱠᱚ ᱧᱮᱞ ᱫᱟᱲᱮᱭᱟᱠᱚ ᱠᱟᱱ ᱛᱟᱵᱚᱱᱟ ᱯᱮ, ᱱᱩᱠᱩ ᱠᱚᱦᱚᱸ ᱫᱟᱬᱟᱱ ᱠᱚ ᱦᱮᱡ ᱟᱠᱟᱱᱟ᱾ ᱫᱟᱬᱟ ᱫᱟᱬᱟ ᱛᱮ ᱟᱨ ᱢᱤᱫᱴᱟᱝ ᱟᱹᱰᱤ ᱥᱮᱫᱟᱭ ᱨᱤᱱᱤᱡ ᱡᱚᱴᱟᱣ ᱧᱟᱢ ᱦᱩᱭᱱᱟ᱾ ᱩᱱᱤ ᱫᱚ ᱱᱟᱜ ᱦᱩᱭᱩᱜ ᱠᱟᱱ ᱛᱟᱵᱚᱱᱟ ᱱᱩᱭ, ᱱᱩᱭ ᱫᱚ ᱩᱲᱤᱭᱟ ᱜᱤᱫᱽᱨᱟᱹ ᱠᱟᱱᱟᱭ᱾ ᱛᱚ ᱥᱟᱱᱛᱟᱲ ᱛᱮ ᱱᱟᱜ ᱵᱩᱡᱷᱟᱹᱣ ᱫᱟᱲᱮᱭᱟᱜᱼᱟ ᱥᱮ ᱵᱟᱭ ᱵᱩᱡᱷᱟᱹᱣ ᱫᱟᱲᱮᱭᱟᱜᱼᱟ? ଆଉ କେତେବେଳେ ଆସୁଛୁ? ହଁ, ଆଇଲିଣି 4ଟା ପାଖାପାଖି ଟାଇମ୍ରେ ଆଉ। କିଏ କିଏ ଆସୁଛ? ଏଇ ତ ଏଇ ସାଙ୍ଗ ଜଣେ ଆଉ। ହଁ, ଏଇଟା ହେଉଛି ଆଲୋକର ସାଙ୍ଗ। ତ ଦୁଇ ଜଣ ଆସିଛନ୍ତି, 4ଟା ବେଳେ ଆସିଛନ୍ତି। ଏତେ ଦିନ ପରେ ଦେଖା, କେମିତି ଲାଗୁଛି? ହଁ, ବହୁତ ବଢ଼ିଆ ସାଙ୍ଗଟା, ଏତେ ଦିନ ପରେ ଭେଟ ହେଇଛି। 2012ରେ ଆମେ ପାସ୍ ଆଉଟ୍ ହେଇଥିଲୁ। 2012 ମାନେ ଇଏ 12, 24, 25, 26, 14 ବର୍ଷ ହେଇଗଲା ନା? ହଁ, ହଁ। 14 ବର୍ଷ ପରେ ଆମର ଦେଖା। 14 ବର୍ଷ ପରେ ମହାମିଳନ ଗୋଟେ ହେଲା ଆଉ। ହଁ, ମହାମିଳନ ହେଲା। ଆଉ ଭଲ ଅଛୁ? ହଁ, ଭଲ। ଆଉ ଘରେ କେମିତି ଅଛନ୍ତି? ହଁ, ଭଲ। ᱛᱚ ᱵᱚᱭᱦᱟ ᱠᱚ, ᱟᱹᱰᱤ ᱥᱮᱫᱟᱭ ᱯᱚᱨᱮ ᱱᱩᱭ ᱡᱚᱴᱟᱧ ᱧᱟᱢ ᱟᱠᱟᱫᱮ ᱛᱟᱵᱚᱱᱟ᱾ ᱟᱨ ᱱᱚᱜᱼᱚ ᱱᱚᱝᱠᱟ ᱨᱚᱯᱚᱲ ᱵᱟᱲᱟ ᱠᱟᱱᱟᱞᱤᱧ ᱱᱟᱦᱟᱜ᱾ ᱟᱡ ᱦᱚᱸ ᱩᱫᱽᱲᱟ ᱢᱮᱞᱟ ᱫᱟᱬᱟᱱᱮ ᱦᱮᱡ ᱟᱠᱟᱱᱟ᱾ ᱛᱚ ᱵᱚᱭᱦᱟ ᱠᱚ, ᱫᱟᱬᱟ ᱫᱟᱬᱟ ᱛᱮ ᱟᱨᱦᱚᱸ ᱞᱟᱞᱢᱳᱦᱚᱱ ᱥᱟᱨ ᱛᱟᱠᱚ ᱥᱟᱶ ᱧᱟᱯᱟᱢ ᱦᱩᱭᱱᱟ᱾ ᱱᱩᱠᱩ ᱦᱚᱸᱠᱚ ᱦᱮᱡ ᱟᱠᱟᱱᱟ ᱱᱚᱛᱮ ᱨᱮ, ᱞᱟᱞᱢᱳᱦᱚᱱ ᱥᱟᱨ ᱛᱟᱠᱚ ᱧᱮᱞ ᱫᱟᱲᱮᱭᱟᱜ ᱠᱟᱱ ᱜᱮᱭᱟ᱾ ᱛᱤᱱ ᱨᱮᱯᱮ ᱦᱮᱡ ᱟᱠᱟᱱᱟ? ᱦᱚᱸ, ᱱᱚᱜᱼᱚᱭ ᱟᱫᱷ ᱜᱷᱚᱱᱴᱟ ᱜᱟᱱ ᱦᱩᱭᱱᱟ᱾ ᱟᱪᱪᱷᱟ, ᱛᱮᱦᱮᱧ ᱢᱟ ᱢᱩᱪᱟᱹᱫ ᱢᱟᱦᱟ ᱠᱟᱱᱟ, ᱪᱮᱫ ᱞᱮᱠᱟ ᱵᱩᱡᱷᱟᱹᱜ ᱠᱟᱱᱟ ᱱᱚᱣᱟ ᱩᱫᱽᱲᱟ ᱢᱮᱞᱟ? ᱵᱩᱡᱷᱟᱹᱣ ᱫᱚ ᱟᱹᱰᱤ ᱱᱟᱯᱟᱭ ᱵᱩᱡᱷᱟᱹᱜ ᱠᱟᱱᱟ᱾ ᱟᱫᱚ ᱱᱚᱰᱮ ᱡᱟᱦᱟᱸ ᱜᱮ ᱦᱚᱲ ᱠᱚ ᱱᱚᱣᱟ ᱦᱮᱞᱢᱮᱞ ᱡᱮ ᱪᱟᱹᱞᱩ ᱟᱠᱟᱱᱟ, ᱟᱫᱚ ᱱᱚᱣᱟ ᱵᱷᱤᱛᱤᱨ ᱨᱮ ᱧᱮᱞᱚᱜᱚᱜ ᱠᱟᱱᱟ ᱛᱚ ᱟᱹᱫᱤᱵᱟᱹᱥᱤ ᱜᱮ ᱰᱷᱮᱨ ᱢᱮᱱᱟᱜ ᱟᱠᱟᱫ ᱠᱚᱣᱟ᱾ ᱟᱫᱚ ᱱᱚᱣᱟ ᱢᱮᱞᱟ ᱨᱮ ᱦᱩᱱᱟᱹᱝ ᱟᱹᱫᱤᱵᱟᱹᱥᱤᱭᱟᱜ ᱢᱤᱫᱴᱟᱝ ᱯᱨᱳᱜᱨᱟᱢ ᱞᱮᱠᱟ ᱛᱟᱦᱮᱱ ᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱱᱟᱯᱟᱭ ᱠᱚᱜᱼᱟ ᱦᱩᱱᱟᱹᱝ᱾ ᱟᱫᱚ ᱡᱟᱦᱟᱸ ᱜᱮ ᱱᱚᱣᱟ ᱚᱞ ᱪᱤᱠᱤ ᱛᱮᱱᱟᱜ ᱨᱮᱱᱟᱜ ᱨᱮᱦᱚᱸ, ᱵᱟᱝᱠᱷᱟᱱ ᱱᱚᱣᱟ ᱟᱵᱚ ᱞᱟᱠᱪᱟᱨ ᱨᱮᱱᱟᱜ ᱨᱮᱦᱚᱸ ᱡᱟᱦᱟᱱᱟᱜ ᱜᱮ ᱢᱤᱫᱴᱟᱝ ᱦᱩᱭ ᱠᱚᱜ ᱠᱷᱟᱱ ᱱᱟᱯᱟᱭ ᱠᱚᱜᱼᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱵᱷᱤᱲ, ᱟᱹᱰᱤ ᱮᱴᱟᱜ ᱮᱴᱟᱜ ᱡᱟᱭᱜᱟ ᱠᱚᱨᱮ ᱠᱷᱚᱱ ᱦᱚᱲ ᱠᱚ ᱦᱮᱡ ᱟᱠᱟᱱᱟ, ᱨᱟᱭᱨᱚᱝᱯᱩᱨ ᱠᱚᱨᱮ ᱠᱷᱚᱱ ᱮᱦᱚᱵ ᱠᱟᱛᱮ ᱵᱤᱵᱷᱤᱱᱱᱚ ᱡᱟᱭᱜᱟ ᱠᱚᱨᱮ ᱠᱷᱚᱱ ᱦᱚᱸᱠᱚ ᱦᱮᱡ ᱟᱠᱟᱱ ᱜᱮᱭᱟ᱾ ᱟᱨ ᱪᱷᱟᱹᱛᱤᱠ ᱠᱚᱢᱟ ᱟᱹᱰᱤ ᱰᱷᱮᱨ ᱯᱮᱲᱟ ᱯᱟᱹᱲᱦᱟᱹ ᱠᱚ, ᱱᱚᱜᱼᱚᱭ ᱟᱞᱮ ᱢᱟ ᱩᱫᱽᱲᱟᱹ ᱵᱟᱡᱟᱨ ᱨᱮᱞᱮ ᱛᱟᱦᱮᱱ ᱠᱟᱱᱟ, ᱯᱮᱲᱟ ᱯᱟᱹᱲᱦᱟᱹ ᱠᱚᱦᱚᱸ ᱠᱚ ᱦᱮᱡ ᱟᱠᱟᱱᱟ᱾ ᱟᱫᱚ ᱱᱚᱣᱟ ᱯᱟᱨᱟᱵᱽ ᱜᱮ, ᱟᱫᱚ ᱮᱨᱟ ᱩᱨᱩ ᱜᱤᱫᱽᱨᱟᱹ ᱯᱤᱫᱽᱨᱟᱹ ᱡᱮᱛᱮ ᱞᱮ ᱦᱮᱡ ᱟᱠᱟᱱᱟ᱾ ᱟᱫᱚ ᱦᱳᱭ, ᱟᱨ ᱡᱚᱴᱟᱣ ᱠᱚ ᱮᱢᱟᱱ ᱠᱚ᱾ ᱟᱫᱚ ᱠᱤᱨᱤᱧ ᱫᱚ ᱱᱟᱜ ᱪᱮᱫ ᱦᱚᱸ ᱵᱟᱞᱮ ᱠᱤᱨᱤᱧ ᱠᱟᱜᱼᱟ, ᱟᱫᱚ ᱡᱚᱢ ᱵᱟᱲᱟ, ᱠᱟᱹᱴᱤᱡ ᱡᱚᱢ ᱵᱟᱲᱟ ᱧᱚᱜ ᱜᱮ ᱦᱩᱭᱩᱜ ᱠᱟᱱᱟ ᱱᱟᱜ᱾ ᱟᱪᱪᱷᱟ᱾ ᱦᱳᱭ, ᱟᱨ ᱱᱚᱜᱼᱚ ᱱᱚᱣᱟ ᱦᱤᱞᱚᱞ ᱠᱚ ᱮᱢᱟᱱ ᱠᱚ ᱧᱮᱞ ᱵᱟᱲᱟ ᱦᱩᱭᱩᱜ ᱠᱟᱱᱟ᱾ ᱟᱨ ᱥᱟᱶᱨᱮ ᱫᱟᱫᱟ ᱛᱟᱠᱚ ᱦᱚᱸᱠᱚ ᱦᱮᱡ ᱟᱠᱟᱱᱟ, ᱱᱩᱠᱩ ᱯᱮ ᱧᱮᱞ ᱫᱟᱲᱮᱭᱟᱠᱚᱣᱟ᱾ ᱛᱚ ᱫᱟᱫᱟ, ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱩᱫᱽᱲᱟ ᱠᱷᱚᱱ ᱜᱮ᱾ ᱦᱮᱸ, ᱫᱟᱫᱟ, ᱟᱹᱵᱤᱱ ᱫᱚ? ᱠᱚᱱᱦᱮᱵᱟᱫᱽ ᱠᱷᱚᱱᱟᱜ᱾ ᱟᱹᱵᱤᱱ ᱫᱚ? ᱟᱞᱮ ᱫᱚ ᱩᱫᱽᱲᱟ ᱜᱮ᱾ ᱜᱟᱛᱮ ᱠᱚ, ᱟᱨ ᱢᱤᱫᱴᱟᱝ ᱟᱹᱰᱤ ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱢᱟᱫ ᱴᱷᱚᱸᱜᱟ ᱜᱮᱠᱚ ᱯᱮᱨᱮᱡ ᱩᱛᱟᱹᱨ ᱟᱠᱟᱫᱼᱟ᱾ ᱟᱨ ᱱᱚᱰᱮ ᱯᱩᱨᱟᱹ ᱠᱚ ᱪᱮᱫ ᱠᱚ ᱨᱟᱯᱟᱜᱮᱜᱼᱟ ᱠᱚ᱾ ଭାଇ, କେତେ ଟଙ୍କା ନେଉଛ? ହାଫ୍ଟା 100 ଟଙ୍କା, ଫୁଲଟା 200 ଟଙ୍କା। କେତେ ଭିତରେ ଚିକେନ ରହିବ? ଆଜ୍ଞା? କେତେ ଭିତରେ ଚିକେନ ରହିବ? ହାଫ୍ଟା ଛଅ ପିସ୍, ଫୁଲଟା 12 ପିସ୍। ᱟᱨ ᱪᱷᱚ ᱯᱤᱥ 12 ᱯᱤᱥ᱾ ᱟᱨ ᱯᱩᱨᱟᱹ ᱱᱚᱜᱼᱚ ᱱᱚᱝᱠᱟ ᱠᱚ ᱨᱟᱯᱟᱜᱮᱜᱼᱟ ᱠᱚ, ᱯᱩᱨᱟᱹ ᱛᱟᱡᱟ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ତା ବାରିଆଡ଼େ। ପୁରା ଜବରଦସ୍ତ ହେଇଛି ଭାଇ। ତା ବାସ୍ନା କହିବ ହେଇଛି ବା। ᱯᱩᱨᱟᱹ ᱤᱭᱩᱱᱤᱠ ᱛᱟᱹᱨᱤᱠᱟ ᱛᱮ ᱱᱚᱜᱼᱚ ᱱᱚᱰᱮ ᱠᱚ ᱨᱟᱯᱟᱜᱮᱜᱼᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱪᱪᱷᱟ, ᱱᱚᱣᱟ ᱫᱚ ᱚᱠᱟ ᱞᱮᱠᱟ, ᱢᱤᱫᱴᱟᱝ ᱞᱩᱴ ᱜᱮ ᱥᱮ ᱟᱨᱦᱚᱸ ᱠᱮᱴᱮᱡ ᱜᱮ ᱠᱚ ᱫᱮᱡᱚᱜᱼᱟ? ᱦᱳᱭ, ᱢᱟᱱᱮ ᱦᱩᱭ ᱯᱚᱨᱮ᱾ ᱦᱩᱭ ᱯᱚᱨᱮ᱾ ᱟᱪᱪᱷᱟ᱾ ᱟᱨ ᱱᱚᱣᱟ ᱫᱚ ᱪᱟᱹᱞᱩᱜ ᱜᱮᱭᱟ? ᱱᱚᱣᱟ ᱦᱚᱸ ᱱᱚᱝᱠᱟ ᱜᱮ᱾ ᱦᱮᱸ? ᱟᱬᱜᱚ ᱤᱫᱤ ᱠᱚ ᱛᱟᱦᱮᱸᱫ᱾ ᱱᱚᱣᱟ ᱫᱚ ᱟᱬᱜᱚ ᱢᱤᱫ ᱫᱷᱟᱣ ᱨᱮ ᱟᱬᱜᱚᱱᱟᱠᱚ ᱟᱨ ᱠᱚ ᱛᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱢᱤᱫᱴᱟᱝ ᱢᱤᱴᱷᱟ ᱢᱚᱠᱟ ᱫᱚᱠᱟᱱ, ᱟᱨ ᱱᱚᱰᱮ ᱫᱚ ᱱᱟᱜ ᱢᱚᱠᱟ ᱞᱮ ᱠᱤᱨᱤᱧᱮᱜᱼᱟ᱾ ᱞᱟᱞᱢᱚᱦᱚᱱ ᱥᱟᱨ ᱱᱟᱜ ᱠᱤᱨᱤᱧᱮᱫ ᱛᱟᱞᱮᱭᱟ᱾ ᱥᱟᱵ ᱛᱟᱵᱚᱱ ᱯᱮ, ᱥᱟᱵ ᱛᱟᱵᱚᱱ ᱯᱮ᱾ ᱵᱤᱱ ᱢᱟᱹᱨᱤᱪ ᱜᱮ, ᱵᱤᱱ ᱢᱟᱹᱨᱤᱪ᱾ ᱥᱟᱵ ᱯᱮ, ᱥᱟᱵ ᱯᱮ, ᱥᱟᱵ ᱯᱮ᱾ ᱢᱤᱰᱤᱭᱟᱢ, ᱢᱤᱰᱤᱭᱟᱢ᱾ ᱦᱮᱸ, ᱦᱮᱸ, ᱥᱟᱨ᱾ ᱚᱱᱟᱜᱮ ᱪᱮᱫ ᱞᱮᱠᱟ? ᱦᱮᱸ, ᱥᱮᱴᱮᱨᱮᱱ ᱛᱟᱵᱚᱱᱟ ᱢᱤᱴᱷᱟ ᱢᱚᱠᱟ᱾ ᱚᱱᱟ ᱵᱚ ᱴᱨᱟᱭᱟ, ᱪᱮᱫ ᱞᱮᱠᱟ ᱵᱩᱡᱷᱟᱹᱜ ᱠᱟᱱᱟ? ᱦᱳᱭ᱾